आज का मैच का स्टार है ये साधु। Thank you, sir. और मिडफील्डर हमारा साहिल। Thank you sir, thank you, thank you. साथ में इनके साथी जो थे गौरव। ᱫᱟᱲᱮᱭᱟᱜ ᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱦᱚᱸᱧ ᱞᱟᱹᱭ ᱟᱯᱮ ᱠᱟᱱᱟ ᱡᱮ ᱤᱧ ᱛᱤᱥᱤᱧ ᱵᱟᱯᱞᱟᱜᱼᱟ᱾ ᱟᱫᱚ ᱵᱟᱯᱞᱟ ᱫᱚ ᱱᱟᱦᱟᱜ ᱱᱤᱛᱚᱜ ᱤᱧ ᱞᱟᱹᱭ ᱟᱯᱮ ᱠᱟᱱᱟ ᱛᱟᱵᱚᱱ, ᱵᱟᱯᱞᱟ ᱫᱚ ᱟᱹᱰᱤ ᱞᱚᱜᱚᱱᱤᱧ My heart rages around like an ocean in my head, because there are so many things that I left unsaid. ᱥᱟᱱᱟᱢ ᱠᱚᱜᱮ ᱡᱚᱦᱟᱨ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱟᱣᱟ ᱞᱩᱠ ᱟᱹᱜᱩ ᱠᱟᱛᱮᱫ ᱵᱷᱤᱰᱤᱭᱳ ᱛᱟᱵᱚᱱ ᱵᱮᱱᱟᱣ ᱦᱩᱭᱩᱜ ᱠᱟᱱᱟ᱾ ᱟᱨ ᱱᱚᱣᱟ ᱱᱟᱣᱟ ᱞᱩᱠ ᱫᱚ ᱱᱟᱦᱟᱜ ᱦᱚᱞᱟ ᱜᱳᱵᱤᱱᱫᱯᱩᱨ ᱥᱮᱞᱩᱱ ᱨᱮᱜᱮ ᱢᱩᱰᱨᱟᱹ ᱟᱠᱟᱱᱟᱹᱧ ᱛᱟᱵᱚᱱ, ᱚᱸᱰᱮ ᱜᱮ ᱩᱵ ᱠᱚᱧ ᱠᱚᱞᱚᱨ ᱟᱠᱟᱫᱼᱟ᱾ ᱟᱫᱚ ᱪᱮᱫ ᱞᱮᱠᱟ ᱱᱚᱣᱟ ᱱᱟᱣᱟ ᱞᱩᱠ ᱛᱟᱵᱚᱱ ᱧᱮᱞᱚᱜ ᱠᱟᱱᱟ, ᱠᱩᱥᱤᱭᱟᱜ ᱠᱟᱱᱟ ᱪᱮ ᱵᱟᱝ, ᱱᱤᱦᱟᱹᱛᱤ ᱠᱚᱢᱮᱱᱴ ᱛᱮ ᱱᱟᱦᱟᱜ ᱵᱟᱰᱟᱭ ᱦᱚᱪᱚᱧ ᱯᱮ᱾ ᱟᱨ ᱦᱚᱞᱟ ᱛᱟᱵᱚᱱ ᱥᱟᱹᱨᱤ ᱠᱟᱛᱷᱟᱧ ᱞᱟᱹᱭ ᱟᱯᱮ ᱠᱟᱱᱟ, ᱥᱮᱞᱩᱱ ᱨᱮᱢᱟ ᱢᱩᱰᱨᱟᱹ ᱢᱟᱧ ᱢᱩᱰᱨᱟᱹᱭᱮᱱᱟ, ᱩᱵ ᱠᱚᱢᱟᱧ ᱠᱚᱞᱚᱨ ᱠᱮᱫᱼᱟ, ᱟᱫᱚ ᱥᱮᱞᱩᱱ ᱨᱮᱫᱚ ᱠᱩᱥᱤᱭᱟᱫᱼᱟ᱾ ᱟᱨ ᱨᱩᱢ ᱥᱮᱴᱮᱨ ᱵᱤᱫᱟᱹᱞᱚᱜ ᱛᱮᱫᱚ ᱱᱚᱣᱟ ᱢᱩᱰᱨᱟᱹ ᱠᱚ, ᱤᱭᱟᱹ ᱠᱚ, ᱠᱟᱴᱤᱝ ᱠᱚ, ᱩᱵ ᱠᱚᱞᱚᱨ ᱠᱚ ᱵᱟᱹᱧ ᱠᱩᱥᱤ ᱫᱷᱟᱨᱟ ᱟᱜ ᱠᱟᱱᱟ᱾ ᱟᱫᱚᱧ ᱢᱮᱱᱮᱫᱼᱟ, ᱵᱟᱨ ᱯᱮ ᱫᱤᱱ ᱵᱷᱤᱛᱟᱹᱨ ᱛᱮᱜᱮ ᱱᱚᱣᱟ ᱡᱟᱦᱟᱸᱧ ᱠᱚᱞᱚᱨ ᱟᱠᱟᱫᱼᱟ, ᱱᱚᱣᱟ ᱫᱚᱧ ᱠᱚᱫᱨᱮ ᱠᱟᱛᱮᱧ ᱦᱮᱸᱫᱮ ᱨᱩᱣᱟᱹᱲ ᱠᱟᱜᱼᱟ᱾ ᱛᱚ ᱱᱤᱦᱟᱹᱛᱤ ᱜᱮ ᱱᱟᱦᱟᱜ ᱵᱟᱰᱟᱭ ᱦᱚᱪᱚᱧ ᱯᱮ ᱪᱮᱫ ᱞᱮᱠᱟ ᱠᱩᱥᱤᱭᱟᱜ ᱠᱟᱱᱟ ᱪᱮ ᱵᱟᱝ ᱱᱚᱣᱟ ᱢᱩᱰᱨᱟᱹ ᱠᱚ᱾ ᱟᱨ ᱠᱚᱢᱮᱱᱴ ᱠᱟᱛᱷᱟᱧ ᱢᱮᱱ ᱠᱮᱫ ᱠᱷᱟᱱ ᱛᱟᱵᱚᱱ, ᱟᱨ ᱢᱤᱫᱴᱟᱜ ᱠᱟᱛᱷᱟᱧ ᱩᱭᱦᱟᱹᱨ ᱠᱮᱜᱼᱟ᱾ ᱡᱟᱦᱟᱸ ᱛᱤᱱᱟᱹᱜ ᱴᱤ ᱵᱷᱤᱰᱤᱭᱳᱧ ᱟᱯᱞᱳᱰ ᱟᱠᱟᱫᱼᱟ, ᱟᱨ ᱡᱚᱛᱚ ᱵᱷᱤᱰᱤᱭᱳ ᱨᱮᱜᱮ ᱢᱤᱢᱤᱫᱴᱟᱜ ᱵᱟᱨᱭᱟ ᱠᱚᱢᱮᱱᱴ ᱫᱚ ᱱᱟᱦᱟᱜ ᱦᱮᱡ ᱟᱠᱟᱱᱟ, "ᱫᱟᱫᱟ ᱛᱤᱥᱮᱢ ᱵᱟᱯᱞᱟᱜᱼᱟ, ᱞᱚᱜᱚᱱ ᱫᱷᱟᱨᱟ ᱵᱟᱯᱞᱟᱜ ᱢᱮ", ᱚᱱᱟ ᱠᱚᱢᱮᱱᱴ ᱫᱚ ᱱᱟᱦᱟᱜ ᱦᱮᱡ ᱟᱠᱟᱱᱟ᱾ ᱟᱫᱚ Q&A video ᱢᱟ ᱱᱟᱦᱟᱜ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱦᱚᱸᱧ ᱞᱟᱹᱭ ᱟᱯᱮ ᱠᱟᱱᱟ ᱡᱮ ᱤᱧ ᱛᱤᱥᱤᱧ ᱵᱟᱯᱞᱟᱜᱼᱟ᱾ ᱟᱫᱚ ᱵᱟᱯᱞᱟ ᱫᱚ ᱱᱟᱦᱟᱜ ᱱᱤᱛᱚᱜ ᱤᱧ ᱞᱟᱹᱭ ᱟᱯᱮ ᱠᱟᱱᱟ ᱛᱟᱵᱚᱱ, ᱵᱟᱯᱞᱟ ᱫᱚ ᱟᱹᱰᱤ ᱞᱚᱜᱚᱱᱤᱧ ᱵᱟᱯᱞᱟᱜᱼᱟ᱾ ᱟᱨ ᱵᱟᱯᱞᱟᱜ ᱵᱚᱭᱮᱥ ᱠᱚᱫᱚ ᱛᱤᱧ ᱦᱩᱭ ᱠᱟᱛᱮᱫ ᱯᱟᱨᱚᱢ ᱪᱟᱵᱟᱜ ᱠᱟᱱᱟ, ᱢᱟᱱᱮ ᱵᱷᱮᱞᱤᱰᱤᱴᱤ ᱛᱤᱧ ᱠᱚᱢ ᱤᱫᱤ ᱠᱟᱱᱟ ᱵᱟᱯᱞᱟ ᱵᱚᱭᱮᱥ ᱨᱮᱱᱟᱜ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱛᱚ ᱵᱟᱯᱞᱟ ᱫᱚ ᱟᱹᱰᱤ ᱞᱚᱜᱚᱱ ᱵᱟᱯᱞᱟ ᱦᱩᱭᱩᱜᱼᱟ, ᱠᱷᱟᱹᱞᱤ ᱠᱩᱲᱤ ᱱᱟᱦᱟᱜ ᱵᱟᱹᱦᱩ ᱜᱮ ᱵᱟᱹᱧ ᱧᱟᱢ ᱟᱠᱟᱫ ᱠᱚᱣᱟ, ᱵᱟᱹᱦᱩᱧ ᱧᱟᱢ ᱠᱮᱫ ᱠᱚ ᱠᱷᱟᱱ ᱜᱤᱧ ᱵᱟᱯᱞᱟ ᱩᱛᱟᱹᱨᱚᱜᱼᱟ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱟᱨ ᱪᱮᱫᱟᱜ ᱥᱮ ᱚᱠᱚᱭ ᱢᱮᱱ ᱠᱮᱫ ᱞᱮᱠᱟ, ᱨᱩᱯ ᱛᱟᱦᱮᱸ ᱨᱮᱜᱮ ᱥᱚᱝᱥᱟᱨ ᱡᱚᱝ ᱢᱮ, ᱵᱟᱠᱷᱟᱱ ᱛᱟᱭᱚᱢ ᱵᱤᱫᱟᱹᱞᱮᱢ ᱵᱟᱪᱷᱟᱣ ᱥᱟᱨᱮᱡᱚᱜᱼᱟ, ᱚᱱᱮ ᱚᱱᱠᱟ ᱠᱟᱛᱷᱟ᱾ ᱟᱫᱚ ᱤᱧ ᱦᱚᱸ ᱱᱟᱦᱟᱜ ᱟᱹᱰᱤ ᱞᱚᱜᱚᱱ ᱜᱮ ᱛᱟᱵᱚᱱᱤᱧ ᱵᱟᱯᱞᱟᱜᱼᱟ᱾ ᱟᱨ ᱥᱚᱢᱚᱭ ᱠᱚ ᱱᱟᱦᱟᱜ ᱧᱟᱢ ᱞᱮᱠᱷᱟᱱ ᱦᱟᱸᱜ Q&A video ᱟᱹᱰᱤ ᱰᱷᱮᱨ ᱤᱧ ᱦᱚᱸᱧ ᱩᱭᱦᱟᱹᱨ ᱟᱠᱟᱫᱼᱟ, ᱟᱫᱚ ᱥᱚᱢᱚᱭ ᱵᱟᱹᱧ ᱧᱟᱢᱮᱫ ᱛᱟᱦᱮᱱᱟ, ᱵᱷᱤᱰᱤᱭᱳ ᱠᱚ, ᱚᱱᱟ Q&A video ᱵᱟᱹᱧ ᱵᱮᱱᱟᱣ ᱫᱟᱲᱮᱭᱟᱜ ᱠᱟᱱᱟ ᱱᱟᱦᱟᱜ᱾ ᱟᱫᱚ ᱛᱤᱥ ᱱᱟᱦᱟᱜ ᱤᱧ ᱵᱮᱱᱟᱣᱟ, ᱚᱱᱟ ᱢᱟ ᱱᱟᱦᱟᱜ ᱤᱧ ᱵᱟᱰᱟᱭ ᱦᱚᱪᱚ ᱯᱮ ᱜᱮᱭᱟ ᱱᱟᱦᱟᱜ ᱱᱤᱦᱟᱹᱛᱤ ᱜᱮ᱾ ᱛᱚ ᱛᱮᱦᱮᱧ ᱫᱚ ᱱᱟᱦᱟᱜ ᱛᱟᱵᱚᱱ 8 ᱛᱟᱹᱨᱤᱠᱷ ᱠᱟᱱᱟ, ᱟᱨ ᱛᱮᱦᱮᱧ ᱫᱚ ᱱᱟᱦᱟᱜ ᱟᱞᱮᱭᱟᱜ ᱢᱮᱪ ᱢᱮᱱᱟᱜᱼᱟ ᱱᱟᱹᱨᱩᱣᱟᱹ ᱯᱟᱦᱟᱲ ᱥᱟᱞᱟᱜ ᱱᱟᱦᱟᱜ᱾ ᱟᱨ ᱛᱮᱦᱮᱧᱟᱜ ᱢᱮᱪ ᱫᱚ ᱱᱟᱦᱟᱜ ᱴᱮᱞᱠᱳ ᱥᱴᱮᱰᱤᱭᱟᱢ ᱨᱮᱜᱮ ᱱᱟᱦᱟᱜ ᱦᱩᱭᱩᱜᱼᱟ ᱛᱟᱵᱚᱱ᱾ ᱟᱨ ᱱᱟᱹᱨᱩᱣᱟᱹ ᱯᱟᱦᱟᱨ ᱦᱚᱸ ᱠᱳᱢᱯᱟᱱᱤ ᱴᱤᱢ ᱠᱟᱱᱟᱭ ᱢᱤᱫᱴᱟᱝ, USL company team ᱠᱟᱱᱟᱭ᱾ ᱟᱹᱰᱤ ᱵᱮᱥ ᱠᱚᱲᱟ ᱢᱮᱱᱟᱜ ᱠᱚᱣᱟ ᱚᱸᱰᱮ ᱦᱚᱸ ᱱᱟᱦᱟᱜ᱾ ᱟᱫᱚ ᱛᱮᱦᱮᱧᱟᱜ ᱢᱮᱪ ᱛᱟᱵᱚᱱ ᱪᱮᱫ ᱪᱤᱠᱟᱹᱜ ᱠᱟᱱᱟ, ᱱᱤᱛᱚᱜ ᱴᱟᱭᱤᱢ ᱫᱚ ᱱᱟᱦᱟᱜ 12 ᱵᱟᱡᱮ ᱥᱟᱰᱮ ᱠᱟᱱᱟ᱾ ᱟᱨ ᱤᱧ ᱦᱚᱸ ᱛᱟᱵᱚᱱ ᱩᱢ ᱢᱟ ᱱᱟᱦᱟᱜ ᱵᱟᱹᱧ ᱩᱢ ᱵᱟᱲᱟ ᱟᱠᱟᱱᱟ, ᱱᱤᱛᱚᱜ ᱱᱟᱦᱟᱜ ᱩᱢ ᱵᱟᱲᱟ ᱠᱟᱛᱮᱫ ᱚᱰᱚᱠ ᱦᱩᱭᱩᱜᱼᱟ᱾ ᱟᱨ ᱤᱧ ᱢᱟ ᱱᱟᱦᱟᱜ ᱱᱚᱜᱼᱚ ᱱᱚᱝᱠᱟ ᱜᱳᱵᱤᱱᱫᱽᱯᱩᱨ ᱨᱮᱜᱮ ᱱᱟᱦᱟᱜ ᱛᱟᱦᱮᱸ ᱦᱩᱭᱩᱜ ᱠᱟᱱᱟ ᱛᱟᱵᱚᱱ᱾ ᱟᱨ ᱱᱚᱸᱰᱮ ᱠᱷᱚᱱᱟᱜ ᱴᱮᱞᱠᱳ ᱥᱴᱮᱰᱤᱭᱟᱢ ᱫᱚ ᱱᱟᱦᱟᱜ 4-5 ᱠᱤᱞᱳᱢᱤᱴᱟᱨ ᱜᱟᱱ ᱥᱟᱺᱜᱤᱧ, ᱡᱟᱹᱥᱛᱤ ᱠᱚᱫᱚ ᱵᱟᱭ ᱥᱟᱺᱜᱤᱧᱟ᱾ ᱛᱚ ᱱᱚᱸᱰᱮ ᱜᱮ ᱱᱟᱦᱟᱜ ᱛᱟᱦᱮᱸ ᱦᱩᱭᱩᱜ ᱠᱟᱱᱟ, ᱱᱚᱸᱰᱮ ᱠᱷᱚᱱᱟᱜ ᱢᱮᱪ ᱠᱚᱦᱚᱸ ᱯᱨᱮᱠᱴᱤᱥ ᱠᱚ ᱡᱚᱛᱚ ᱮᱴᱮᱱᱰ ᱦᱩᱭᱩᱜ ᱠᱟᱱᱟ᱾ ᱛᱚ ᱴᱷᱤᱠ ᱜᱮᱭᱟ, ᱱᱤᱛᱚᱜ ᱴᱟᱭᱤᱢ ᱦᱚᱸ ᱦᱩᱭᱩᱜ ᱠᱟᱱᱟ, ᱟᱨ ᱵᱟᱹᱭ ᱵᱟᱹᱭ ᱛᱮ ᱥᱟᱯᱲᱟᱣ ᱵᱟᱲᱟ, ᱤᱧ ᱦᱚᱸ ᱩᱢ ᱵᱟᱲᱟ ᱡᱚᱢ ᱵᱟᱲᱟ ᱠᱟᱛᱮ ᱚᱰᱚᱠ ᱦᱩᱭᱩᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱰᱟᱭᱨᱮᱠᱴ ᱴᱮᱞᱠᱳ ᱥᱴᱮᱰᱤᱭᱟᱢ ᱨᱮᱜᱮ ᱱᱟᱦᱟᱜ ᱵᱚᱱ ᱧᱟᱯᱟᱢᱟ᱾ All because of you. Dripping lights paint the skies. Only you. ᱟᱨ ᱜᱚᱰᱟ ᱦᱚᱸ ᱛᱟᱵᱚᱱ ᱥᱮᱴᱮᱨ ᱦᱩᱭᱱᱟ ᱱᱟᱦᱟᱜ ᱱᱤᱛᱚᱜ ᱫᱚ, ᱟᱨ ᱵᱟᱫ ᱵᱟᱹᱠᱤ ᱠᱚᱲᱟ ᱠᱚᱢᱟ ᱚᱠᱚᱭ ᱦᱚᱸ ᱵᱟᱠᱚ ᱦᱮᱡ ᱟᱠᱟᱱᱟ, ᱟᱞᱮ ᱠᱤᱪᱷᱤ ᱜᱟᱱ ᱜᱮ ᱛᱤᱱᱟᱹᱜ ᱜᱟᱱ ᱞᱮ ᱦᱮᱡ ᱟᱠᱟᱱᱟ᱾ ᱟᱨ ᱵᱚᱠᱚᱧ ᱦᱚᱸ ᱱᱤᱛᱚᱜ ᱫᱷᱟᱨᱟ ᱜᱮ ᱥᱮᱴᱮᱨᱚᱜ ᱠᱟᱱᱟ᱾ ᱵᱚᱠᱚᱧ, ᱟᱨ ᱪᱮᱫ ᱞᱮᱠᱟ? ᱟᱪᱪᱷᱟ, ᱴᱷᱤᱠ ᱜᱮᱭᱟ᱾ ᱟᱨ ᱛᱟᱵᱚᱱ ᱟᱹᱰᱤ ᱨᱟᱹᱥᱠᱟᱹ ᱨᱮᱱᱟᱜ ᱠᱟᱛᱷᱟ, ᱱᱩᱠᱤᱱ ᱦᱟᱸᱜ ᱵᱟᱨ ᱦᱚᱲ ᱵᱚᱱ ᱧᱮᱞᱮᱫ ᱠᱤᱱᱟ᱾ ᱟᱨ ᱱᱩᱠᱤᱱ ᱫᱚ ᱱᱟᱦᱟᱜ, ᱟᱹᱛᱩ ᱫᱤᱥᱚᱢ ᱫᱚ ᱛᱟᱹᱠᱤᱱ ᱚᱠᱟᱨᱮ? ᱥᱤᱢᱚᱞ ᱵᱮᱲᱟ᱾ ᱥᱮ ᱚᱠᱟ? ᱥᱤᱢᱚᱞ ᱵᱮᱲᱟ᱾ ᱥᱤᱢᱚᱞ ᱵᱮᱲᱟ, ᱚᱱᱟ ᱚᱠᱟ ᱥᱮᱫ? ᱚᱱᱟ ᱥᱟᱹᱨᱟᱹᱭᱠᱮᱞᱟ ᱥᱩᱨ᱾ ᱥᱟᱹᱨᱟᱹᱭᱠᱮᱞᱟ, ᱟᱪᱪᱷᱟ᱾ ᱢᱟᱱᱮ ᱟᱹᱰᱤ ᱥᱟᱺᱜᱤᱧ ᱠᱷᱚᱱᱟᱜ ᱧᱮᱧᱮᱞ ᱠᱤᱱ ᱦᱮᱡ ᱟᱠᱟᱱᱟ ᱱᱚᱰᱮ ᱱᱟᱦᱟᱜ ᱴᱮᱞᱠᱳ ᱢᱚᱭᱫᱟᱱ, ᱟᱨ ᱛᱮᱦᱮᱧ ᱟᱞᱮᱭᱟᱜ ᱢᱮᱪ ᱢᱮᱱᱟᱜᱼᱟ ᱪᱮ᱾ ᱦᱳᱭ᱾ ᱟᱫᱚ ᱟᱞᱮᱭᱟᱜ ᱮᱱᱮᱡ ᱧᱮᱞ ᱠᱷᱟᱹᱛᱤᱨ ᱟᱹᱰᱤ ᱥᱟᱺᱜᱤᱧ ᱠᱷᱚᱱᱟᱜ ᱠᱤᱱ ᱦᱮᱡ ᱟᱠᱟᱱᱟ᱾ ᱟᱫᱚ ᱤᱧ ᱦᱚᱸ ᱟᱹᱰᱤ ᱟᱹᱰᱤ ᱥᱟᱨᱦᱟᱣᱤᱧ ᱪᱟᱞ ᱟᱹᱠᱤᱱ ᱠᱟᱱᱟ᱾ ᱟᱨ ᱪᱮᱫ ᱞᱮᱠᱟ, ᱪᱮᱫ ᱛᱮᱵᱤᱱ ᱦᱮᱡ ᱮᱱᱟ ᱮᱱᱛᱮ ᱟᱹᱰᱤ ᱥᱟᱺᱜᱤᱧ ᱠᱷᱚᱱᱟᱜ ᱫᱚ? ᱮᱱᱮᱡ ᱧᱮᱞ ᱜᱮᱵᱤᱱ ᱦᱮᱡ ᱟᱠᱟᱱᱟ ᱪᱮ ᱟᱨ ᱪᱮᱫ ᱠᱟᱹᱢᱤ ᱠᱚ ᱚᱱᱠᱟ ᱵᱟᱝ, ᱱᱚᱛᱮ ᱨᱮ ᱮᱱᱮᱡ ᱧᱮᱧᱮᱞ ᱜᱮᱞᱤᱧ ᱦᱮᱡ ᱟᱠᱟᱱᱟ᱾ ᱟᱪᱪᱷᱟ, ᱴᱷᱤᱠ ᱜᱮᱭᱟ᱾ ᱛᱚᱵᱮ ᱢᱟ ᱟᱞᱮᱭᱟᱜ ᱮᱱᱮᱡ ᱢᱟ ᱱᱟᱦᱟᱜ ᱠᱤᱪᱷᱤ 3:30 ᱵᱟᱡᱮ ᱠᱷᱚᱱᱟᱜ ᱮᱦᱚᱵᱚᱜᱼᱟ᱾ ᱦᱳᱭ᱾ ᱛᱚ ᱴᱷᱤᱠ ᱜᱮᱭᱟ, ᱥᱟᱯᱳᱨᱴ ᱛᱟᱦᱮᱱ ᱢᱟ, ᱱᱚᱝᱠᱟ ᱜᱮ ᱥᱟᱯᱳᱨᱴ ᱮᱢᱟ ᱞᱮᱯᱮ ᱟᱨ ᱡᱮᱢᱚᱱ ᱞᱮ ᱫᱟᱲᱮᱜ ᱢᱟ᱾ ᱦᱳᱭ᱾ ᱮᱠᱫᱚᱢ ᱯᱷᱩᱞ ᱟᱫᱚ ᱥᱟᱯᱳᱨᱴ ᱚᱱᱟᱜᱮ ᱢᱮᱱᱟᱜᱼᱟ᱾ ᱟᱹᱰᱤ ᱥᱟᱺᱜᱤᱧ ᱠᱷᱚᱱᱟᱜ ᱧᱮᱧᱮᱞ ᱵᱤᱱ ᱦᱮᱡ ᱮᱱᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱡᱮ ᱵᱟᱝᱟ, ᱡᱮ ᱢᱮᱱᱟᱜ ᱠᱚᱜᱮᱭᱟ, ᱢᱟᱱᱮ ᱵᱟᱝ, ᱟᱹᱞᱤᱧᱟᱜ ᱩᱭᱦᱟᱹᱨ ᱫᱚ ᱪᱮᱫ ᱠᱟᱛᱷᱟ ᱠᱟᱱᱟ, ᱱᱚᱰᱮ ᱪᱮᱫ ᱞᱮᱠᱟ ᱞᱤᱧ ᱢᱮᱱᱟ, ᱱᱚᱰᱮ ᱵᱟᱝ ᱦᱮᱡ ᱵᱟᱲᱟ ᱦᱩᱭ ᱟᱠᱟᱱᱟ ᱪᱮ᱾ ᱟᱪᱪᱷᱟ, ᱟᱪᱪᱷᱟ᱾ ᱟᱫᱚᱞᱤᱧ ᱢᱮᱱᱮᱫᱼᱟ, ᱥᱟᱫᱷᱩ ᱫᱟ ᱥᱟᱞᱟᱜ ᱦᱚᱸᱞᱟᱝ ᱧᱮᱯᱮᱞ ᱛᱚᱨᱟᱜᱼᱟ ᱤᱱᱟᱹ ᱫᱚ᱾ ᱦᱳᱭ, ᱦᱳᱭ, ᱦᱳᱭ᱾ ᱱᱚᱝᱠᱟ ᱯᱷᱳᱱ ᱠᱚᱛᱮ ᱢᱟ ᱟᱹᱰᱤ ᱟᱹᱰᱤ, ᱢᱟᱱᱮ, ᱫᱤᱱ ᱞᱮᱠᱟ ᱫᱷᱟᱨᱟ ᱜᱮ ᱧᱮᱞ ᱦᱩᱭᱩᱜ ᱠᱟᱱᱟ᱾ ᱦᱳᱭ ᱯᱟᱨ ᱛᱚ᱾ ᱱᱚᱝᱠᱟ ᱪᱮ ᱟᱢᱱᱮ ᱥᱟᱢᱱᱮ ᱢᱟᱛᱚ ᱱᱟᱦᱟᱜ ᱵᱟᱝ ᱧᱮᱞ ᱦᱩᱭ ᱵᱟᱲᱟ ᱦᱩᱭ ᱠᱟᱱᱟ᱾ ᱦᱳᱭ ᱛᱚ, ᱦᱳᱭ, ᱮᱱᱠᱷᱟᱱ ᱱᱤᱛᱚᱜ ᱚᱱᱟ ᱛᱮᱞᱤᱧ ᱢᱮᱱᱮᱫᱼᱟ, ᱱᱚᱣᱟ ᱜᱮ ᱢᱤᱫᱴᱤᱡ ᱢᱚᱠᱟ ᱠᱟᱱᱟ ᱚᱱᱛᱮ ᱨᱮ ᱪᱮᱫ ᱞᱮᱠᱟ ᱧᱟᱯᱟᱢ ᱨᱮᱱᱟᱜ, ᱧᱟᱯᱟᱢ ᱨᱮᱱᱟᱜ᱾ ᱧᱟᱯᱟᱢ ᱨᱮᱱᱟᱜ, ᱦᱳᱭ᱾ ᱟᱨ ᱢᱟᱱᱮ ᱩᱱᱟᱹᱜ ᱢᱟᱱᱮ ᱤᱧ ᱪᱮᱛᱟᱱ ᱨᱮ ᱫᱩᱞᱟᱹᱲ ᱢᱟᱱᱮ ᱟᱯᱮᱭᱟᱜ ᱢᱮᱱᱟᱜᱼᱟ, ᱢᱟᱱᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱢᱟᱱᱮ ᱤᱧ ᱵᱟᱹᱧ ᱵᱷᱟᱹᱵᱤ ᱞᱟᱜᱼᱟ ᱡᱮ ᱱᱚᱝᱠᱟ ᱦᱚᱸ ᱢᱟᱱᱮ ᱢᱮᱱᱟᱜ ᱯᱮᱭᱟ ᱡᱮ ᱦᱳᱭ ᱧᱮᱧᱮᱞ ᱯᱮ ᱦᱤᱡᱩᱜᱼᱟ᱾ ᱛᱚ ᱴᱷᱤᱠ ᱜᱮᱭᱟ᱾ ᱴᱷᱤᱠ᱾ ᱟᱫᱚ ᱢᱟ ᱟᱞᱮ ᱦᱚᱸ ᱥᱟᱯᱲᱟᱣ ᱵᱟᱲᱟᱜ ᱟᱞᱮ, ᱟᱨ ᱴᱟᱭᱤᱢ ᱢᱟ ᱦᱩᱭᱮᱱ ᱠᱷᱟᱱ ᱢᱟ ᱱᱟᱦᱟᱜ ᱮᱱᱮᱡ ᱢᱟ ᱮᱦᱚᱵᱚᱜᱼᱟ᱾ ᱦᱳᱭ, ᱴᱷᱤᱠ ᱜᱮᱭᱟ ᱛᱚᱵᱮ ᱢᱟ᱾ ᱥᱩᱨᱚᱡᱽ ᱫᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ? ᱢᱟ ᱦᱤᱨᱳ ᱠᱚᱲᱟ ᱠᱟᱱᱟᱢ, ᱦᱤᱨᱳ ᱯᱷᱤᱴᱤᱝ ᱯᱷᱟᱴᱟᱝ ᱠᱟᱛᱮᱫ ᱜᱮᱢ ᱦᱤᱡᱩᱜ ᱠᱟᱱᱟ᱾ ᱦᱩᱭᱩᱜ ᱜᱮᱭᱟ, ᱪᱤᱠᱟᱹᱭᱟᱢ, ᱰᱟᱺᱜᱩᱣᱟᱹ ᱠᱚᱲᱟ ᱪᱮ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱠᱚᱲᱟ ᱠᱚ ᱵᱟᱹᱭ ᱵᱟᱹᱭ ᱛᱮ ᱦᱤᱡᱩᱜ ᱪᱮᱛᱟᱱ ᱨᱮᱜᱮ ᱢᱮᱱᱟᱜ ᱠᱚᱣᱟ᱾ ᱟᱨ ᱵᱟᱠᱚ ᱦᱮᱡ ᱪᱟᱵᱟ ᱦᱩᱭ ᱟᱠᱟᱱᱟ ᱠᱚᱲᱟ ᱠᱚᱫᱚ ᱱᱟᱦᱟᱜ᱾ ᱟᱨ ᱟᱞᱮᱨᱮᱱ ᱮᱜᱮᱱᱥᱴ ᱯᱟᱨᱴᱤ ᱫᱚ ᱱᱟᱦᱟᱜ ᱱᱟᱹᱨᱩᱣᱟᱹ ᱯᱟᱨ, ᱩᱱᱠᱩ ᱦᱚᱸ ᱟᱹᱣᱨᱤ ᱠᱚ ᱦᱤᱡᱩᱜᱼᱟ᱾ ᱟᱪᱪᱷᱟ᱾ ᱤᱱᱟᱹᱜ ᱜᱮ ᱱᱟᱦᱟᱜ ᱞᱮ ᱥᱮᱴᱮᱨ ᱟᱠᱟᱱᱟ᱾ ᱯᱨᱚᱛᱷᱚᱢ ᱫᱚ 1, 2, 3, 4, 5, 6, 7᱾ ᱟᱨ ᱨᱟᱡᱩ ᱫᱟ, ᱨᱟᱡᱩ ᱫᱟ, ᱨᱟᱡᱩ ᱫᱟ ᱛᱮᱦᱮᱧᱮ ᱢᱤᱛᱟᱹᱧ ᱠᱟᱱᱟ, "ᱟᱢᱟᱜ ᱩᱵ ᱠᱚᱞᱚᱨ ᱧᱮᱞᱛᱮ ᱟᱹᱰᱤ ᱨᱟᱹᱥᱠᱟᱹᱧ ᱵᱩᱡᱷᱟᱹᱣᱮᱫᱼᱟ, ᱤᱧ ᱦᱚᱸ ᱟᱢ ᱞᱮᱠᱟ ᱠᱚᱞᱚᱨᱚᱜ ᱥᱟᱱᱟᱧ ᱠᱟᱱᱟ, ᱚᱠᱟᱨᱮᱢ ᱠᱚᱞᱚᱨ ᱮᱱᱟ?" ᱢᱤᱛᱟᱹᱧ ᱠᱟᱱᱟ ᱨᱟᱡᱩ ᱫᱟ᱾ ᱟᱫᱚ ᱢᱟᱥᱮ ᱨᱟᱡᱩ ᱫᱟ, ᱞᱟᱹᱭ ᱧᱚᱜ ᱢᱮ, ᱠᱚᱞᱚᱨᱚᱜ ᱟᱢ ᱦᱚᱸ? ᱠᱚᱞᱚᱨ ᱦᱩᱭᱩᱜᱼᱟ᱾ ᱦᱮᱸ᱾ ᱛᱤᱱᱟᱹᱜ ᱯᱩᱭᱥᱟᱹ ᱠᱚ ᱦᱟᱛᱟᱣ ᱠᱮᱜᱼᱟ? ᱦᱟᱛᱟᱣ ᱫᱚ ᱡᱟᱹᱥᱛᱤ ᱵᱟᱠᱚ ᱦᱟᱛᱟᱣ ᱟᱠᱟᱫ, ᱩᱵ ᱠᱚᱞᱚᱨ 300 ᱴᱟᱠᱟ ᱟᱨ ᱢᱩᱰᱨᱟᱹᱜ ᱵᱟᱠᱷᱨᱟ 60, ᱢᱟᱱᱮ ᱴᱳᱴᱟᱞ 360 ᱴᱟᱠᱟ᱾ ᱟᱫᱚ ᱨᱟᱡᱩ ᱫᱟ, ᱟᱢ ᱦᱚᱸ ᱨᱟᱡᱩ ᱫᱟ ᱠᱚᱞᱚᱨ ᱢᱮ᱾ ᱦᱮᱸ? ᱱᱮᱛᱟᱨ ᱫᱚ ᱡᱟᱦᱟᱸ ᱞᱮᱠᱟ ᱜᱮᱠᱚ ᱠᱚᱞᱚᱨᱟ, ᱟᱢ ᱡᱟᱦᱟᱸ ᱞᱮᱠᱟᱢ ᱢᱮᱱᱟ ᱚᱱᱠᱟ ᱜᱮ, ᱟᱨᱟᱜ ᱯᱩᱸᱰ ᱡᱟᱦᱟᱸ ᱞᱮᱠᱟ ᱜᱮ᱾ ᱨᱟᱡᱩ ᱫᱟ, ᱟᱢ ᱫᱚ ᱯᱩᱨᱟᱹ ᱤᱭᱟᱹ ᱢᱮ, ᱪᱮᱫ ᱠᱚ ᱢᱮᱱᱟ, ᱱᱚᱝᱠᱟ ᱜᱮ ᱠᱚᱞᱚᱨ ᱢᱮ, ᱟᱨ ᱩᱵ ᱠᱚ ᱛᱟᱞᱟᱝ ᱯᱤᱴᱤ ᱯᱤᱴᱤᱭᱟᱞᱟᱝ, ᱟᱨ ᱞᱩᱴᱤ ᱠᱚᱞᱟᱝ ᱰᱟᱹᱵᱽᱨᱟᱹ ᱧᱚᱜ ᱠᱟᱜ ᱛᱟᱢ, ᱟᱢᱟᱜ ᱫᱚ ᱪᱮᱫᱟᱜ ᱥᱮ ᱦᱚᱲ ᱦᱚᱸ ᱦᱮᱸᱫᱮ ᱜᱮᱭᱟ ᱥᱮ, ᱟᱯᱷᱨᱤᱠᱟᱱ ᱱᱤᱜᱽᱨᱳ ᱞᱮᱠᱟ ᱩᱛᱟᱹᱨᱮᱢ ᱧᱮᱞᱚᱜᱼᱟ᱾ ᱟᱨ ᱢᱚᱥᱚᱫᱟ ᱢᱟ ᱟᱹᱰᱤ ᱨᱟᱹᱥᱠᱟᱹ ᱠᱷᱚᱵᱚᱨ ᱥᱮᱴᱮᱨᱚᱜ ᱠᱟᱱᱟ, ᱪᱮᱫᱟᱜ ᱥᱮ ᱵᱟᱹᱦᱩ ᱠᱚ ᱯᱩᱨᱟᱹ ᱠᱚ ᱧᱟᱢ ᱮᱱᱟ, ᱯᱩᱨᱟᱹ ᱠᱚ ᱠᱚᱢᱮᱱᱴ ᱮᱜᱼᱟ, "ᱢᱚᱥᱚᱫᱟ ᱵᱟᱠᱷᱨᱟ ᱵᱟᱹᱦᱩ ᱞᱮ ᱧᱟᱢ ᱠᱮᱫᱮᱭᱟ᱾" ᱢᱚᱥᱚᱫᱟ, ᱨᱟᱹᱥᱠᱟᱹᱜ ᱠᱟᱱᱟᱢ ᱪᱮ ᱵᱟᱝ ᱱᱚᱣᱟ ᱠᱷᱚᱵᱚᱨ ᱟᱸᱡᱚᱢ ᱠᱟᱛᱮ? ᱯᱩᱨᱟᱹ ᱨᱟᱹᱥᱠᱟᱹ᱾ ᱛᱮᱦᱮᱧᱟᱜ ᱢᱮᱪ ᱫᱚ ᱱᱟᱦᱟᱜ ᱛᱟᱵᱚᱱ ᱟᱹᱰᱤ ᱨᱳᱢᱟᱧᱪᱚᱠ ᱠᱚ ᱦᱩᱭᱩᱜᱼᱟ, ᱪᱮᱫᱟᱜ ᱥᱮ ᱟᱠᱚ ᱦᱚᱸ ᱟᱹᱰᱤ ᱵᱮᱥ ᱴᱤᱢ ᱠᱟᱱᱟ ᱠᱚ ᱱᱟᱹᱨᱩ ᱯᱟᱦᱟᱨ ᱦᱚᱸ᱾ ᱟᱨ ᱥᱟᱯᱲᱟᱣ ᱠᱚᱫᱚ ᱯᱩᱨᱟᱹ ᱠᱚᱢᱯᱞᱤᱴ ᱮᱱᱟᱞᱮ᱾ ᱟᱨ ᱛᱮᱦᱮᱧ ᱫᱚ ᱱᱟᱦᱟᱜ ᱱᱚᱣᱟ ᱟᱨᱟᱜᱟᱜ ᱱᱟᱦᱟᱜ ᱞᱮ ᱦᱚᱨᱚᱜᱮᱜᱼᱟ ᱛᱮᱦᱮᱧ ᱫᱚ, ᱟᱨ ᱱᱚᱣᱟ ᱫᱚ ᱱᱟᱦᱟᱜ ᱣᱟᱨᱢ ᱟᱯ ᱵᱟᱠᱷᱨᱟ ᱱᱟᱦᱟᱜ ᱞᱮ ᱦᱚᱨᱚᱜ ᱠᱟᱜᱼᱟ ᱱᱚᱣᱟ ᱡᱟᱹᱨᱥᱤ ᱫᱚ᱾ ᱟᱨ ᱵᱟᱨᱭᱟ ᱡᱩᱛᱟᱹᱧ ᱟᱹᱜᱩ ᱟᱠᱟᱫ ᱛᱟᱵᱚᱱ᱾ ᱟᱨ ᱱᱚᱜᱼᱚᱭ ᱛᱟᱨᱟ ᱱᱟᱭᱠᱤ, ᱱᱟᱭᱠᱤ ᱫᱚ ᱱᱟᱦᱟᱜ ᱛᱮᱦᱮᱧ ᱫᱚ ᱵᱟᱹᱧ ᱦᱚᱨᱚᱜᱟ ᱛᱟᱵᱚᱱ᱾ ᱱᱚᱜᱼᱚᱭ ᱱᱚᱣᱟ ᱡᱩᱛᱟᱹ ᱦᱚᱨᱚᱜ ᱠᱟᱛᱮ ᱛᱮᱦᱮᱧ ᱫᱚ ᱮᱱᱮᱡ ᱦᱩᱭᱩᱜᱼᱟ᱾ ᱥᱮᱜᱟ ᱠᱟᱱᱟ, ᱥᱮᱜᱟ ᱫᱚ ᱵᱟᱝ, ᱟᱸᱡᱟ ᱠᱟᱱᱟ ᱛᱟᱵᱚᱱ ᱱᱟᱦᱟᱜ᱾ 950 ᱛᱤᱧ ᱠᱤᱨᱤᱧ ᱟᱠᱟᱫᱼᱟ, 9 ᱱᱚᱢᱵᱚᱨ ᱥᱟᱭᱤᱡᱽ ᱠᱟᱱᱟ᱾ ᱟᱨ ᱠᱚᱲᱟ ᱠᱚᱦᱚᱸ ᱵᱟᱫ ᱵᱟᱹᱠᱤ ᱡᱚᱛᱚ ᱠᱚ ᱦᱮᱡ ᱮᱱᱟ᱾ ᱦᱮᱸ? ᱨᱟᱡᱩ ᱫᱚ ᱟᱢᱟᱜ ᱤᱧ ᱵᱷᱤᱰᱤᱭᱳ ᱵᱮᱱᱟᱣ ᱡᱚᱠᱷᱚᱱ ᱜᱮ ᱪᱮᱫ ᱠᱚᱪᱚᱝ, ᱢᱟᱱᱮ, ᱤᱧᱟᱹᱜ ᱮᱜᱮᱱᱥᱴ ᱨᱮᱜᱮᱢ ᱨᱚᱲᱟ᱾ ᱦᱮᱸ? ᱴᱮᱯᱤᱝ ᱨᱮᱜᱮ, ᱠᱚᱲᱟᱢ ᱨᱮᱜᱮᱢ ᱫᱚᱱᱟᱹᱧ ᱠᱟᱱᱟ᱾ ᱵᱤᱨᱭᱟᱱᱤ ᱠᱚᱧ ᱠᱤᱨᱤᱧᱟᱫ ᱢᱮᱭᱟ ᱩᱱ ᱡᱚᱠᱷᱟ᱾ ᱦᱮᱸ? ᱟᱨ ᱥᱩᱨᱚᱡᱽ ᱫᱟ, ᱢᱟ, ᱪᱮᱫ ᱞᱮᱠᱟ ᱛᱮᱦᱮᱧᱟᱜ? ᱛᱮᱦᱮᱧᱟᱜ ᱢᱮᱪ ᱫᱚ ᱱᱟᱜ ᱴᱟᱯ ᱜᱮ ᱦᱩᱭᱩᱜᱼᱟ, ᱪᱮᱫᱟᱜ ᱥᱮ ᱱᱟᱹᱨᱩᱣᱟᱹ ᱯᱟᱦᱟᱲ ᱡᱩᱫᱤ ᱛᱮᱦᱮᱧ ᱠᱚ ᱫᱟᱲᱮᱜᱼᱟ ᱟᱞᱮ ᱥᱟᱞᱟᱜ, ᱛᱚ ᱟᱠᱚ ᱥᱮᱢᱤ ᱯᱷᱟᱭᱱᱮᱞ ᱮᱴᱮᱪ ᱨᱮ ᱢᱮᱱᱟᱜ ᱠᱚᱣᱟ᱾ ᱛᱚ ᱱᱤᱛᱚᱜ ᱯᱚᱭᱮᱱᱴ ᱟᱠᱚᱣᱟᱜ ᱦᱚᱸ ᱛᱤᱱᱟᱹᱜ, 10 ᱜᱟᱱ ᱦᱩᱭ ᱟᱠᱟᱱᱟ᱾ ᱛᱚ ᱟᱠᱚ ᱛᱮᱦᱮᱧ ᱯᱩᱨᱟᱹ ᱯᱷᱟᱭᱤᱴ ᱠᱚ ᱮᱱᱮᱡᱼᱟ, ᱪᱮᱫᱟᱜ ᱥᱮ ᱛᱮᱦᱮᱧ ᱡᱩᱫᱤ ᱱᱟᱹᱨᱩᱣᱟᱹ ᱠᱚ ᱫᱟᱲᱮᱜᱼᱟ, ᱛᱚ BLS ᱮ ᱟᱬᱜᱚᱱᱟᱭ ᱟᱨ ᱱᱟᱹᱨᱩᱣᱟᱹᱭ ᱨᱟᱠᱟᱵᱼᱟᱭ᱾ ᱛᱚ ᱱᱟᱹᱨᱩᱣᱟᱹ ᱚᱱᱟ ᱤᱫᱤ ᱛᱮ ᱴᱤᱢ ᱫᱚ ᱵᱮᱥ ᱠᱚ ᱵᱮᱱᱟᱣ ᱠᱟᱜᱼᱟ, ᱚᱠᱚᱭ ᱦᱩᱰᱤᱧ ᱢᱟᱨᱟᱝ ᱫᱚ ᱵᱟᱝᱟ᱾ ᱛᱮᱦᱮᱧ ᱫᱚ ᱯᱩᱨᱟᱹ ᱯᱷᱟᱭᱤᱴ ᱠᱚ ᱮᱱᱮᱡᱼᱟ᱾ ᱦᱳᱭ᱾ ᱪᱮᱫᱟᱜ ᱥᱮ ᱛᱮᱦᱮᱧ ᱱᱟᱦᱟᱜ ᱡᱩᱫᱤ ᱟᱞᱮ ᱥᱟᱞᱟᱜ ᱠᱚ ᱫᱟᱲᱮᱭᱟᱜᱼᱟ, ᱛᱚ ᱡᱷᱟᱲᱠᱷᱚᱸᱰ ᱟᱨ BLS ᱩᱱᱠᱤᱱ ᱠᱤᱱ ᱞᱟᱛᱟᱨᱚᱜᱼᱟ, ᱟᱨ ᱱᱚᱛᱮ ᱱᱟᱨᱩᱣᱟ ᱩᱱᱤ 4 ᱱᱚᱢᱵᱚᱨ ᱦᱤᱡᱩᱜᱼᱟᱭ᱾ ᱦᱳᱭ, ᱨᱤᱡᱟᱨᱵᱷ ᱢᱟ ᱱᱤᱛᱚᱜ 3 ᱱᱚᱢᱵᱚᱨ ᱦᱮᱡ ᱟᱠᱟᱱᱟᱭ᱾ ᱦᱳᱭ, ᱦᱳᱭ᱾ ᱦᱳᱭ, ᱛᱚ ᱚᱱᱟ ᱤᱫᱤ ᱛᱮᱜᱮ ᱱᱟᱦᱟᱜ ᱛᱮᱦᱮᱧ ᱫᱚ ᱯᱩᱨᱟᱹ ᱠᱚ ᱟᱹᱰᱤ ᱴᱚᱯ ᱜᱮ ᱱᱟᱦᱟᱜ ᱦᱩᱭᱩᱜᱼᱟ ᱛᱮᱦᱮᱧᱟᱜ ᱮᱱᱮᱡ ᱫᱚ᱾ ᱟᱨ ᱮᱱᱮᱡ ᱦᱚᱸ ᱛᱟᱞᱮ ᱪᱮᱫ ᱞᱮᱠᱟᱜ ᱠᱟᱱᱟ, ᱪᱮᱫ ᱛᱮ ᱱᱟᱦᱟᱜ ᱞᱮ ᱫᱟᱲᱮᱭᱟᱜ ᱠᱟᱱᱟ, ᱱᱤᱦᱟᱹᱛ ᱜᱮ ᱱᱟᱦᱟᱜ ᱞᱟᱹᱭ ᱢᱟᱧ ᱞᱟᱹᱭ ᱟᱯᱮ ᱠᱟᱱ ᱜᱮᱭᱟ᱾ ᱛᱚ ᱴᱷᱤᱠ ᱜᱮᱭᱟ, ᱜᱚᱰᱟ ᱞᱮ ᱟᱬᱜᱚ ᱞᱮᱱ ᱜᱮ ᱛᱟᱵᱚᱱ᱾ Open eye, feel the waves cut through me. Hypnotized by the sounds I'm breathing in. Hold tight, hold tight, chemicals collide. Hold tight, hold tight, hold tight. Dripping lights paint the skies, all because of you. Dripping lights paint the skies, only you can make me move. You, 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 you can make me move. Can make me move. You, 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 you can make me move. Can make me. So alive, make it last forever. Stop in time, yeah, I'm surrendering. Hold tight, hold tight, chemicals collide. Hold tight, hold tight, hold tight. Dripping lights. ᱟᱨ ᱛᱟᱵᱚᱱ ᱛᱮᱦᱮᱧᱟᱜ ᱢᱮᱪ ᱫᱚ ᱱᱟᱦᱟᱜ ᱯᱩᱨᱟᱹ ᱪᱷᱤᱸᱰᱟᱹᱣ ᱜᱚᱫ ᱮᱱᱟ᱾ ᱟᱨ ᱛᱮᱦᱮᱧᱟᱜ ᱢᱮᱪ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱧ ᱫᱚ ᱤᱧᱟᱹᱜ ᱢᱚᱪᱟᱛᱮ ᱵᱟᱹᱧ ᱞᱟᱹᱭᱟ, ᱵᱚᱠᱚᱧ ᱜᱮ ᱞᱟᱹᱭᱟ᱾ ᱢᱟ ᱵᱚᱠᱚᱧ, ᱞᱟᱹᱭ ᱧᱚᱜ ᱢᱮ, ᱛᱮᱦᱮᱧᱟᱜ ᱢᱮᱪ ᱪᱮᱫ ᱞᱮᱠᱟᱭᱮᱱᱟ? ᱢᱮᱪ ᱢᱟ ᱫᱟᱲᱮᱭᱮᱱᱟ ᱵᱚᱱ, ᱨᱟᱹᱥᱠᱟᱹ ᱨᱮᱭᱟᱜ ᱠᱟᱛᱷᱟ ᱜᱮ᱾ ᱟᱹᱰᱤ ᱨᱟᱹᱥᱠᱟᱹ ᱵᱩᱡᱷᱟᱹᱣᱮᱱᱟ᱾ ᱟᱫᱚ ᱜᱳᱞ ᱛᱟᱵᱚᱱ ᱦᱤᱲᱤᱧ ᱠᱮᱫ, ᱛᱤᱱᱟᱹᱜ ᱜᱳᱞ ᱛᱮᱵᱚᱱ ᱫᱟᱲᱮᱭᱮᱱᱟ? ᱜᱳᱞ ᱫᱚ 7ᱴᱤ᱾ 7ᱴᱤ ᱜᱳᱞ ᱛᱮᱞᱮ ᱫᱟᱲᱮᱭᱮᱱᱟ᱾ ᱟᱨ ᱥᱟᱹᱫᱷᱩ ᱵᱚᱠᱚᱧ ᱦᱚᱸ ᱛᱟᱹᱞᱤᱧ ᱦᱮᱴᱨᱤᱠ ᱠᱮᱜᱼᱟᱭ, ᱟᱹᱰᱤ ᱠᱩᱥᱤ ᱨᱮᱭᱟᱜ ᱠᱟᱛᱷᱟ᱾ ᱱᱩᱭ ᱦᱚᱸ ᱟᱹᱰᱤ ᱫᱤᱱ ᱠᱷᱚᱱ ᱢᱮᱱᱮᱫᱼᱟᱭ, "ᱛᱤᱥᱤᱧ ᱦᱮᱴᱨᱤᱠᱟ, ᱦᱮᱴᱨᱤᱠᱟᱹᱧ", ᱟᱫᱚ ᱯᱷᱟᱭᱱᱟᱞᱤ ᱦᱮᱴᱨᱤᱠ ᱠᱮᱜᱼᱟᱭ ᱛᱟᱵᱚᱱ᱾ ᱦᱳᱭ ᱛᱚ᱾ ᱟᱨ ᱜᱚᱨᱚᱵᱽ ᱦᱚᱸ ᱱᱟᱜ ᱦᱮᱴᱨᱤᱠ ᱠᱮᱜᱼᱟᱭ, ᱟᱨ ᱨᱚᱧᱡᱤᱛ ᱢᱟᱨᱰᱤ ᱜᱳᱞ ᱠᱮᱜᱼᱟᱭ ᱱᱟᱜ᱾ ᱦᱳᱭ᱾ ᱟᱨ ᱡᱚᱛᱚ ᱛᱮ ᱱᱟᱜ 7ᱴᱤ ᱞᱮ ᱫᱟᱲᱮᱭᱮᱱᱟ᱾ ᱟᱨ ᱟᱹᱰᱤ ᱫᱤᱱ ᱠᱷᱚᱱ ᱩᱱᱟᱹᱜ ᱜᱳᱞ ᱛᱮᱢᱟ ᱵᱟᱞᱮ ᱫᱟᱲᱮᱭᱟᱜ ᱠᱟᱱᱟ, ᱟᱫᱚ ᱛᱮᱦᱮᱧ ᱱᱟᱜ ᱞᱮ ᱫᱟᱲᱮᱭᱮᱱᱟ ᱩᱱᱟᱹᱜ ᱜᱳᱞ ᱛᱮ᱾ ᱟᱹᱰᱤ ᱛᱮᱦᱮᱧ ᱫᱚ ᱨᱟᱹᱥᱠᱟᱹ᱾ 7ᱴᱤ, ᱢᱟᱱᱮ ᱛᱮᱦᱮᱧ ᱫᱚ ᱡᱚᱛᱚ ᱠᱷᱚᱱᱟᱜ ᱦᱟᱭᱮᱥᱴ ᱥᱠᱳᱨ ᱛᱟᱞᱮ᱾ ᱦᱟᱭᱮᱥᱴ ᱥᱠᱳᱨᱟᱨ᱾ ᱟᱨ ᱱᱚᱣᱟ ᱟᱨ ᱱᱮᱠᱥᱴ ᱢᱮᱪ ᱨᱮ ᱡᱟᱦᱟᱸ TFA ᱥᱟᱞᱟᱜ ᱢᱮᱱᱟᱜᱼᱟ ᱱᱟᱦᱟᱜ, ᱡᱮ TFA ᱥᱟᱞᱟᱜ, ᱮᱱᱠᱷᱟᱱ ᱱᱚᱣᱟ ᱠᱚᱱᱯᱷᱤᱰᱮᱱᱥ ᱤᱫᱤ ᱛᱮᱞᱮ ᱪᱟᱞᱟᱜ ᱠᱷᱟᱱ ᱯᱟᱞᱮᱫ ᱵᱮᱥ ᱜᱮ ᱱᱟᱦᱟᱜ ᱞᱮ ᱠᱷᱮᱞᱟ᱾ ᱦᱳᱭ ᱛᱚ᱾ ᱟᱫᱚ ᱟᱥᱟ ᱢᱮᱱᱟᱜᱼᱟ, ᱦᱮᱸ ᱪᱮ ᱵᱟᱝ? ᱦᱳᱭ, ᱦᱳᱭ᱾ ᱫᱟᱲᱮ ᱨᱮᱭᱟᱜ᱾ ᱦᱳᱭ᱾ ᱴᱷᱤᱠ ᱜᱮᱭᱟ, ᱟᱨ ᱚᱱᱮ ᱚᱱᱠᱟ ᱛᱮᱦᱮᱧᱟᱜ ᱢᱮᱪ ᱢᱟ ᱫᱟᱲᱮᱭᱮᱱᱟᱞᱮ, ᱟᱹᱰᱤ ᱨᱟᱹᱥᱠᱟᱹ ᱵᱩᱡᱷᱟᱹᱣᱮᱱᱟ, ᱤᱧ ᱦᱚᱸ ᱦᱮᱴᱨᱤᱠ ᱠᱮᱜᱼᱟᱹᱧ᱾ ᱟᱨ ᱢᱟᱲᱟᱝ ᱥᱤᱡᱮᱱ ᱢᱟ ᱤᱧ ᱢᱟᱧ ᱦᱮᱴᱨᱤᱠ ᱞᱮᱫ ᱜᱮᱭᱟ, ᱱᱚᱣᱟ ᱥᱤᱡᱮᱱ ᱫᱚ ᱱᱟᱦᱟᱜ ᱱᱚᱣᱟ ᱜᱮ ᱤᱧᱟᱹᱜ ᱯᱨᱚᱛᱷᱚᱢ ᱦᱮᱴᱨᱤᱠ, ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱟᱨᱦᱚᱸ ᱱᱮᱠᱥᱴ ᱢᱮᱪ ᱦᱚᱸᱧ ᱦᱮᱴᱨᱤᱠᱟ ᱟᱨ ᱱᱚᱣᱟ ᱫᱷᱟᱣ ᱞᱮ ᱪᱟᱢᱯᱤᱭᱟᱱᱚᱜᱼᱟ ᱢᱮᱱᱛᱮ ᱟᱹᱰᱤ ᱠᱚᱲᱟ ᱟᱥᱟ ᱞᱮ ᱫᱚᱦᱚ ᱟᱠᱟᱫᱼᱟ᱾ ᱟᱨ ᱨᱟᱹᱥᱠᱟᱹ ᱫᱚ ᱟᱹᱰᱤ ᱠᱮᱴᱮᱡ ᱜᱮ ᱨᱟᱹᱥᱠᱟᱹ ᱵᱩᱡᱷᱟᱹᱣᱮᱱᱟ᱾ ᱟᱨ ᱱᱚᱣᱟ ᱫᱷᱟᱣ ᱦᱚᱸ ᱠᱮᱯᱴᱮᱱᱥᱤᱯ ᱠᱟᱛᱮᱫ ᱱᱚᱣᱟ ᱫᱷᱟᱣ ᱪᱟᱢᱯᱤᱭᱟᱱᱚᱜ ᱠᱷᱟᱱ ᱞᱮ ᱤᱧ ᱟᱹᱰᱤ ᱡᱳᱨᱤᱧ ᱠᱩᱥᱤᱜᱼᱟ, ᱚᱱᱠᱟᱧ ᱠᱩᱥᱤᱜᱼᱟ᱾ ᱛᱤᱥ ᱡᱤᱵᱚᱱ ᱨᱮ ᱵᱟᱹᱧ ᱠᱩᱥᱤ ᱟᱠᱟᱱ ᱞᱮᱠᱟᱧ ᱠᱩᱥᱤᱜᱼᱟ᱾ ᱦᱮᱸ, ᱦᱮᱸ, ᱴᱷᱤᱠ ᱦᱮ ᱥᱟᱨ᱾ ᱟᱨ ᱥᱟᱨ, ᱛᱷᱚᱲᱟ ᱵᱳᱞᱤᱭᱮ, ᱟᱡ ᱠᱟ ᱢᱮᱪ ᱠᱮᱥᱟ ᱞᱟᱜᱟ? आज का मैच? हाँ। आज का मैच का स्टार है ये साधु। Thank you sir. और मिडफील्डर हमारा साहिल। Thank you sir, thank you, thank you. साथ में इनके साथी जो थे गौरव, वो भी बहुत अच्छा खेला है। ये लोग का तालमेल बहुत अच्छा अब सेट हो गया है, लोग काफ़ी अच्छा फिनिश कर रहा है। One of the best striker in Jharkhand. ऐसे खेलेंगे तो इस बार भी चैंपियन होने का बहुत एकदम चैंपियन बनने के लिए ही खेल रहे हैं हम लोग। हाँ, हाँ। और चैंपियन बनेंगे। चलो, ठीक है। ᱴᱷᱤᱠ ᱜᱮᱭᱟ ᱥᱟᱨ, thank you. ᱟᱞᱮ ᱴᱟᱴᱟ ᱢᱳᱴᱚᱨᱥ ᱨᱤᱱᱤᱡ ᱠᱳᱪ ᱥᱟᱨ, सर, थोड़ा आप बोलिए, थोड़ा आज का मैच कैसा लगा? बहुत अच्छा खेला। हाँ। और अभी आगे चाहेंगे कि तुम और अच्छा खेलो। क्या सर? तुम आगे चाहेंगे कि तुम अच्छा और खेलो। ठीक है सर, ठीक है। ऐसे ही गोल मारो। ठीक है, ऐसे ही गोल मारेंगे और इस बार भी चैंपियन होगा। ठीक है सर। ᱢᱚᱥᱚᱫᱟ, ᱟᱨ ᱢᱟ ᱮᱱᱮᱡ ᱢᱟ ᱛᱟᱵᱚᱱ ᱪᱟᱵᱟᱭᱮᱱᱟ, ᱠᱤᱪᱷᱤ ᱢᱟ ᱢᱮᱱ ᱧᱚᱜ ᱢᱮ, ᱢᱮᱱ ᱧᱚᱜ ᱢᱮ᱾ ᱤᱧᱟᱹᱜ ᱵᱷᱤᱰᱤᱭᱳ ᱨᱮ ᱟᱢᱤᱧ ᱫᱮᱠᱷᱟᱣᱮᱫ ᱢᱮᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱚ ᱰᱷᱮᱨᱚᱜ ᱠᱟᱱᱟ᱾ ᱟᱹᱰᱤ ᱡᱳᱨ ᱠᱚ ᱠᱩᱥᱤᱭᱟᱢ ᱠᱟᱱᱟ ᱢᱚᱥᱚᱫᱟ᱾ ᱛᱮᱦᱮᱧᱟᱜ ᱮᱱᱮᱡ ᱨᱮ ᱪᱮᱫ ᱞᱮᱠᱟᱢ ᱵᱩᱡᱷᱟᱹᱣ ᱠᱮᱜᱼᱟ? ᱟᱨ ᱵᱟᱹᱦᱩ ᱢᱟ ᱱᱟᱦᱟᱜ ᱯᱩᱨᱟᱹ ᱵᱚ ᱧᱟᱢ ᱩᱛᱟᱹᱨ ᱠᱮᱫᱮᱭᱟ ᱯᱟᱞᱮᱫ᱾ ᱟᱫᱚ ᱚᱱᱟ ᱛᱮᱢᱟ ᱛᱟᱹᱦᱩ ᱨᱟᱹᱥᱠᱟᱹᱢ ᱵᱩᱡᱷᱟᱹᱣᱮᱫ ᱜᱮᱭᱟ, ᱤᱧ ᱴᱷᱤᱠᱟᱹ ᱫᱟᱲᱮᱭᱟᱜ ᱠᱟᱱ ᱜᱤᱭᱟᱹᱧ ᱟᱢᱟᱜ ᱚᱱᱛᱚᱨ ᱵᱷᱤᱛᱟᱹᱨ ᱨᱮᱱᱟᱜ ᱠᱟᱛᱷᱟ᱾ ᱟᱫᱚ ᱛᱮᱦᱮᱧᱟᱜ ᱮᱱᱮᱡ ᱨᱮᱜᱮ ᱞᱟᱹᱭ ᱧᱚᱜ ᱢᱮ ᱪᱮᱫ ᱞᱮᱠᱟᱢ ᱵᱩᱡᱷᱟᱹᱣ ᱠᱮᱜᱼᱟ? ᱟᱨ ᱴᱷᱤᱠ ᱜᱮᱭᱟ᱾ ᱦᱮᱸ᱾ ᱢᱤᱫ ᱫᱤᱱ ᱟᱨᱚ 12 ᱛᱟᱹᱨᱤᱠᱷ ᱟᱵᱚᱣᱟᱜ ᱫᱟᱲᱮ ᱫᱚᱨᱠᱟᱨ ᱢᱮᱱᱟᱜᱼᱟ᱾ ᱫᱟᱲᱮ ᱫᱚᱨᱠᱟᱨ TFA ᱥᱟᱞᱟᱜ ᱢᱮᱱᱟᱜᱼᱟ, ᱵᱮᱥ ᱴᱤᱢ ᱥᱟᱞᱟᱜ᱾ ᱦᱳᱭ, ᱦᱳᱭ᱾ ᱟᱨ ᱤᱱᱟᱹᱜ ᱜᱮᱢ ᱢᱮᱱᱟ? ᱦᱳᱭ, ᱤᱱᱟᱹᱜ ᱜᱮ ᱛᱟᱦᱚᱞᱮ᱾ ᱟᱨ ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫ, ᱨᱟᱡᱩ ᱫᱟ ᱟᱥᱤᱥᱴ ᱠᱮᱜᱼᱟᱭ ᱵᱟᱨᱭᱟ, ᱟᱥᱤᱥᱴ ᱟᱫ ᱫᱤᱧᱟᱭ, ᱜᱳᱞ ᱠᱮᱜᱼᱟᱹᱧ᱾ ᱟᱨ ᱨᱟᱡᱩ ᱫᱟ, ᱪᱮᱫ ᱮᱢ ᱡᱚᱢᱟ ᱞᱟᱹᱭ ᱢᱮ ᱛᱮᱦᱮᱧ? ᱨᱟᱹᱥᱠᱟᱹ ᱛᱤᱧ ᱠᱤᱨᱤᱧ ᱟᱢᱟ᱾ ᱡᱟᱦᱟᱱᱟᱜ ᱜᱮᱢ ᱡᱚᱢ, ᱦᱮᱲᱮᱢ ᱞᱟᱹᱰᱩ, ᱵᱟᱝ ᱡᱟᱦᱟᱱ᱾ ᱡᱟᱦᱟᱸᱢ ᱠᱤᱨᱤᱧᱟ ᱚᱱᱟᱧ ᱡᱚᱢᱟ᱾ ᱦᱮᱸ᱾ ᱪᱮᱫ ᱮᱢ ᱡᱚᱢᱟ ᱟᱢ ᱞᱟᱹᱭ ᱢᱮ? ᱡᱤᱞ ᱠᱚᱜᱮᱧ, ᱵᱟᱥᱟᱜ ᱢᱮ᱾ ᱡᱤᱞ ᱠᱚᱜᱮᱧ ᱡᱚᱢᱟ᱾ ᱵᱟᱥᱟᱜ ᱢᱮ, ᱥᱟᱸᱜᱟᱛ᱾ ᱵᱟᱝ᱾ ᱟᱫᱚ ᱥᱟᱸᱜᱟᱛ ᱫᱚ ᱵᱟᱝ ᱠᱟᱱᱟ ᱪᱮ, ᱫᱟᱫᱟ ᱠᱟᱱᱟᱢ ᱪᱮ? ᱵᱟᱝ, ᱵᱚᱠᱚᱧ᱾ ᱤᱧ ᱫᱚ ᱥᱟᱹᱫᱷᱩ ᱫᱟ ᱠᱷᱚᱱ ᱫᱚᱧ ᱦᱩᱰᱤᱧ ᱜᱮᱭᱟ᱾ ᱫᱟᱫ? ᱟᱪᱪᱷᱟ᱾ ᱡᱟᱦᱟᱸ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱯᱮ, ᱚᱠᱚᱭ ᱞᱤᱧ ᱦᱩᱰᱤᱧ ᱢᱟᱨᱟᱝᱟ? ᱟᱪᱪᱷᱟ, ᱴᱷᱤᱠ ᱜᱮᱭᱟ, ᱞᱟᱹᱭ ᱯᱮ ᱱᱟᱦᱟᱜ᱾ ᱤᱧ ᱦᱚᱸ ᱨᱟᱡᱩ ᱢᱟᱹᱧ ᱫᱟᱫᱟᱭᱟ ᱟᱨ ᱨᱟᱡᱩ ᱦᱚᱸ ᱤᱧᱮ ᱫᱟᱫᱟᱭᱤᱧᱟ᱾ ᱟᱫᱚ ᱞᱟᱹᱭ ᱯᱮ ᱱᱟᱦᱟᱜ ᱚᱠᱚᱭ ᱞᱤᱧ ᱦᱩᱰᱤᱧ ᱢᱟᱨᱟᱝᱟ᱾ ᱟᱨ ᱱᱤᱦᱟᱹᱛ ᱜᱮ ᱱᱟᱦᱟᱜ ᱠᱚᱢᱮᱱᱴ ᱛᱮ ᱞᱟᱹᱭ ᱯᱮ᱾ ᱟᱨ ᱠᱚᱢᱮᱱᱴ ᱛᱮ ᱞᱟᱹᱭ ᱠᱟᱛᱮ ᱱᱟᱦᱟᱜ ᱟᱨ ᱢᱤᱫᱴᱟᱝ ᱱᱮᱠᱥᱴ ᱵᱷᱤᱰᱤᱭᱳ ᱱᱟᱦᱟᱜ ᱤᱧ ᱞᱟᱹᱭᱟ ᱡᱮ ᱥᱟᱹᱨᱤ ᱠᱟᱛᱷᱟ ᱱᱟᱦᱟᱜ ᱚᱠᱚᱭ ᱞᱤᱧ ᱦᱩᱰᱤᱧ ᱢᱟᱨᱟᱝᱟ᱾ ᱛᱚ ᱱᱤᱛᱚᱜ ᱫᱚ ᱱᱟᱦᱟᱜ ᱵᱟᱹᱞᱤᱧ ᱞᱟᱹᱭ ᱟᱯᱮ ᱠᱟᱱᱟ ᱚᱠᱚᱭ ᱞᱤᱧ ᱦᱩᱰᱤᱧ ᱢᱟᱨᱟᱝᱟ᱾ ᱛᱚ ᱞᱟᱹᱭ ᱯᱮ ᱱᱟᱦᱟᱜ ᱱᱤᱦᱟᱹᱛ ᱜᱮ᱾ ᱟᱯᱮ ᱢᱟᱲᱟᱝ ᱪᱤᱱᱦᱟᱹ ᱞᱤᱧ ᱯᱮ᱾ ᱪᱤᱱᱦᱟᱹ ᱞᱤᱧ ᱯᱮ, ᱦᱳᱭ, ᱚᱠᱚᱭ ᱞᱤᱧ ᱢᱟᱨᱟᱝᱟ, ᱚᱠᱚᱭ ᱞᱤᱧ ᱦᱩᱰᱤᱧᱟ᱾ ᱦᱳᱭ᱾ ᱟᱨ ᱨᱟᱡᱩ ᱫᱟ ᱪᱮᱫ ᱵᱚᱱ ᱡᱚᱢᱮᱫ ᱱᱤᱛᱚᱝ? ᱟᱨ ᱨᱟᱡᱩ ᱫᱟ ᱛᱮᱦᱮᱧ ᱫᱚ ᱟᱹᱰᱤᱧ ᱠᱩᱥᱤᱭᱟᱭ ᱠᱟᱱᱟ᱾ ᱛᱮᱦᱮᱧ ᱫᱚ ᱠᱤᱨᱤᱧ ᱥᱟᱱᱟᱧ ᱠᱟᱱᱟ, ᱡᱚᱢᱟᱜ ᱠᱚ ᱚᱱᱠᱟ ᱠᱤᱨᱤᱧ ᱥᱟᱱᱟᱧ ᱠᱟᱱᱟ᱾ ᱟᱫᱚ ᱞᱟᱹᱭ ᱜᱮ ᱵᱟᱭ ᱞᱟᱹᱭᱮᱫᱼᱟ ᱪᱮᱫ ᱤᱧ ᱡᱚᱢᱟ, ᱪᱟᱣᱢᱤᱱ ᱪᱮ ᱨᱚᱥᱜᱩᱞᱟ ᱪᱮ ᱪᱟᱣᱢᱤᱱ ᱜᱮ ᱡᱮᱢᱚᱱ ᱡᱚᱢᱟ᱾ ᱪᱮ ᱥᱤᱢ ᱡᱤᱞ ᱪᱮ ᱪᱮᱫ ᱡᱤᱞᱮᱢ ᱡᱚᱢᱟ, ᱪᱮ ᱥᱩᱠᱨᱤ ᱡᱤᱞ? ᱪᱟᱣᱢᱤᱱ ᱵᱚᱱ ᱡᱚᱢᱟ, ᱪᱟᱣᱢᱤᱱ᱾ ᱪᱟᱣᱢᱤᱱ ᱜᱮ? ᱪᱚᱞᱚ᱾ ᱩᱱᱟᱹᱜ ᱠᱚᱢ? ᱦᱳᱭ, ᱤᱱᱟᱹᱜ ᱜᱮ᱾ ᱯᱩᱭᱥᱟᱹ ᱠᱷᱚᱨᱪᱚ ᱠᱚᱢᱚᱜᱼᱟ ᱛᱤᱧ ᱮᱱᱠᱷᱟᱱ᱾ ᱦᱳᱭ, ᱰᱷᱮᱨ ᱠᱟᱹᱡ ᱫᱷᱟᱨᱟ ᱞᱟᱹᱭ ᱰᱷᱮᱨ ᱢᱮ᱾ ᱟᱨᱚ ᱥᱟᱧᱪᱟᱣ ᱠᱟᱜ ᱢᱮ ᱥᱮ᱾ ᱟᱪᱪᱷᱟ᱾ ᱟᱨᱚ ᱱᱮᱠᱥᱴ ᱟᱨᱚ ᱜᱮᱢ ᱛᱟᱵᱚᱱ ᱢᱮᱱᱟᱜᱼᱟ᱾ ᱴᱷᱤᱠ ᱜᱮᱭᱟ᱾ Dripping lights paint the skies. ᱤᱧ ᱢᱮᱱᱮᱫᱼᱟ, ᱱᱚᱣᱟ ᱫᱚ ᱪᱮᱫ ᱡᱟᱭᱜᱟ ᱠᱟᱱᱟ ᱛᱟᱞᱟᱝ? ᱞᱟᱹᱭ ᱧᱚᱜ ᱢᱮᱥᱮ᱾ ᱜᱳᱵᱤᱱᱫᱯᱩᱨ ᱜᱮ᱾ ᱜᱳᱵᱤᱱᱫᱯᱩᱨ ᱜᱮ? ᱚ, ᱱᱤᱛᱚᱜ ᱫᱚ ᱜᱳᱵᱤᱱᱫᱯᱩᱨ ᱨᱮᱜᱮ ᱢᱮᱱᱟᱜ ᱞᱮᱭᱟ ᱟᱨ ᱱᱚᱣᱟ ᱫᱚ ᱱᱟᱦᱟᱜ ᱢᱟᱨᱠᱮᱴ ᱠᱟᱱᱟ ᱛᱟᱵᱚᱱ᱾ ᱟᱨ ᱨᱟᱡᱩ ᱫᱟᱭ ᱢᱮᱱᱮᱫᱼᱟ, ᱦᱮᱲᱮᱢ ᱞᱟᱹᱰᱩ ᱦᱚᱸ ᱵᱟᱹᱧ ᱡᱚᱢᱟ ᱥᱮ ᱪᱮᱫ ᱪᱟᱣᱢᱤᱱ ᱦᱚᱸ ᱵᱟᱹᱧ ᱡᱚᱢᱟ, ᱤᱧ ᱫᱚ ᱠᱷᱟᱹᱞᱤ ᱯᱚᱠᱚᱲᱤᱧ ᱡᱚᱢᱟ᱾ ᱟᱫᱚ ᱚᱱᱟ ᱦᱤᱥᱟᱹᱵ ᱛᱮ ᱯᱚᱠᱚᱲᱤ ᱞᱮ ᱡᱚᱢ ᱧᱚᱜᱟ ᱱᱚᱣᱟ ᱛᱟᱵᱚᱱ᱾ ᱟᱨ ᱱᱚᱸᱰᱮ ᱫᱚ ᱯᱚᱠᱚᱲᱤ ᱫᱚ ᱯᱩᱨᱟᱹ ᱯᱷᱮᱢᱟᱥ ᱜᱮᱭᱟ᱾ ᱱᱚᱸᱰᱮ ᱫᱚ ᱢᱤᱫ ᱞᱮᱛᱟᱲ ᱠᱚ ᱵᱷᱤᱲ ᱠᱚᱜᱼᱟ ᱟᱨ ᱚᱱᱠᱟ ᱛᱟᱡᱟ ᱯᱚᱠᱚᱲᱤ ᱵᱮᱱᱟᱣ, ᱢᱟᱱᱮ ᱡᱚᱢ ᱟᱠᱟᱫ ᱠᱷᱟᱱ ᱡᱚᱢ ᱵᱷᱟᱜᱟᱜ ᱜᱮ ᱵᱟᱭ ᱥᱟᱱᱟᱢᱟ᱾ ᱟᱨ ᱱᱚᱸᱰᱮ ᱫᱚ ᱢᱤᱫ ᱞᱮᱛᱟᱲ ᱵᱷᱤᱲ ᱜᱮ ᱛᱟᱦᱮᱱᱟ ᱫᱚᱠᱟᱱ ᱫᱚ, ᱢᱟᱱᱮ ᱟᱨ ᱟᱹᱭᱩᱵ ᱵᱮᱲᱟ ᱜᱮ ᱫᱚᱠᱟᱱᱮ ᱠᱷᱩᱞᱟᱹᱭᱟ ᱱᱚᱸᱰᱮ ᱯᱚᱠᱚᱲᱤ ᱫᱚᱠᱟᱱ, ᱯᱚᱠᱚᱲᱤ ᱟᱨ ᱡᱷᱤᱞᱯᱤ ᱜᱮ ᱧᱟᱢᱚᱜᱼᱟ᱾ ᱟᱨ ᱟᱞᱮ ᱦᱚᱸᱞᱮ ᱟᱹᱰᱤ ᱜᱷᱟᱹᱲᱤᱡ ᱞᱮ ᱥᱤᱨᱤᱭᱟᱞ ᱞᱮᱱᱟ, ᱛᱚᱵᱮ ᱩᱛᱟᱹᱨ ᱱᱚᱜᱼᱚᱭ ᱱᱟᱦᱟᱜ ᱯᱚᱠᱚᱲᱤ ᱞᱮ ᱧᱟᱢ ᱟᱠᱟᱫᱟ, ᱚᱱᱟ 20-20 ᱠᱟᱛᱮ ᱱᱟᱦᱟᱜ ᱞᱮ ᱡᱚᱢᱮᱜᱼᱟ᱾ ᱟᱫᱚ ᱱᱚᱣᱟ ᱫᱚ ᱨᱟᱡᱩ ᱫᱟ ᱦᱟᱜ ᱵᱩᱫᱷᱤ ᱛᱮᱜᱮ ᱯᱚᱠᱚᱲᱤ ᱫᱚᱞᱮ ᱡᱚᱢᱮᱜᱼᱟ᱾ ᱨᱟᱡᱩ ᱫᱟ, ᱪᱮᱫ ᱞᱮᱠᱟ, ᱥᱤᱵᱤᱞ ᱠᱟᱱᱟ ᱪᱮ ᱵᱟᱝ? ᱥᱤᱵᱤᱞ ᱠᱟᱱ ᱜᱮᱭᱟ᱾ ᱦᱮᱲᱮᱢ ᱞᱟᱹᱰᱩ ᱢᱟ ᱵᱟᱢ ᱡᱚᱢᱟ ᱢᱮᱱᱮᱫᱼᱟ, ᱟᱨ ᱪᱮᱫ? ᱦᱮᱸ? ᱟᱨ ᱪᱮᱫ ᱮᱢ ᱡᱚᱢᱟ? ᱱᱚᱣᱟ ᱜᱮ᱾ ᱦᱮᱸ, ᱱᱚᱣᱟ ᱜᱮ᱾ ᱦᱩᱭᱱᱟ ᱛᱚ? ᱢᱚᱱᱮ ᱥᱟᱱᱛᱤᱭᱮᱱᱟ? ᱟᱨ ᱛᱟᱭᱱᱚᱢ ᱛᱮ ᱟᱞᱚ ᱦᱩᱭᱱᱟ᱾ ᱟᱨ ᱵᱚᱠᱚᱧ ᱛᱟᱹᱠᱤᱱ ᱦᱚᱸ ᱱᱟᱦᱟᱜ ᱱᱤᱛᱚᱜ ᱫᱚ ᱟᱹᱰᱤ ᱥᱟᱺᱜᱤᱧ ᱠᱤᱱ ᱥᱮᱱᱚᱜᱼᱟ, ᱨᱚᱧᱡᱤᱛ ᱵᱚᱠᱚᱧ ᱟᱨ ᱵᱩᱫᱷᱮ ᱫᱟᱫᱟ᱾ ᱦᱮᱸ᱾ ᱟᱨ ᱵᱩᱫᱷᱮ ᱫᱟᱫᱟ ᱦᱟᱸᱜ ᱢᱟ ᱱᱟᱦᱟᱜ ᱢᱤᱫᱴᱟᱝ ᱵᱞᱚᱜ ᱵᱷᱤᱰᱤᱭᱳ ᱨᱤᱧ ᱫᱮᱠᱷᱟᱣᱟᱫ ᱯᱮᱭᱟ ᱛᱟᱦᱮᱸᱫ, ᱩᱯᱤ ᱡᱚᱢ ᱛᱮ ᱞᱟᱡ ᱠᱷᱟᱨᱟᱯ ᱞᱮᱱᱟ ᱛᱟᱭ᱾ ᱟᱫᱚ ᱩᱯᱤ ᱠᱚ ᱮᱛᱮ ᱠᱚ ᱦᱤᱡᱩᱜ ᱠᱟᱱ ᱨᱮᱦᱚᱸ, ᱚᱲᱟᱜ ᱛᱟᱠᱚ ᱥᱩᱨ ᱜᱮ ᱨᱮᱦᱚᱸ ᱵᱟᱭ ᱟᱹᱜᱩ ᱛᱚᱨᱟᱧᱟ᱾ ᱤᱧ ᱦᱚᱸ ᱩᱯᱤ ᱠᱚ ᱡᱚᱢ ᱥᱟᱱᱟᱧ ᱜᱮᱭᱟ᱾ ᱟᱫᱚ ᱛᱮᱦᱮᱧ ᱫᱚ ᱱᱚᱜᱼᱚᱭ ᱩᱯᱤ ᱵᱚᱫᱚᱞ ᱛᱮ ᱱᱚᱜᱼᱚᱭ ᱯᱚᱠᱚᱲᱤᱧ ᱡᱚᱡᱚᱢ ᱠᱟᱱᱟ᱾ ᱥᱟᱹᱫᱷᱩ ᱫᱟ ᱛᱮᱦᱮᱧ ᱦᱮᱴᱨᱤᱠ ᱤᱭᱟᱹᱛᱮ ᱠᱩᱥᱤ ᱛᱮ ᱱᱟᱜ ᱠᱷᱟᱣᱟᱭᱮᱫ ᱞᱮᱭᱟ ᱱᱟᱜ᱾ ᱴᱷᱤᱠ ᱜᱮᱭᱟ᱾ ᱟᱨ ᱵᱚᱠᱚᱧ ᱜᱮ ᱛᱮᱦᱮᱧ ᱪᱮᱫ ᱞᱮᱠᱟ, ᱞᱟᱹᱭ ᱧᱚᱜ ᱢᱮ᱾ ᱚᱱᱟ ᱠᱩᱥᱤ ᱛᱮᱢ ᱠᱷᱟᱣᱟ ᱞᱮ, ᱟᱹᱰᱤ ᱠᱩᱥᱤ ᱵᱩᱡᱷᱟᱹᱜ ᱜᱮᱭᱟ᱾ ᱫᱤᱱ ᱜᱮ ᱱᱚᱝᱠᱟ ᱜᱮ ᱟᱨᱚ ᱦᱩᱭᱩᱜ ᱢᱟ, ᱚᱱᱟ ᱜᱮ ᱩᱭᱦᱟᱹᱨ ᱦᱩᱭᱩᱜᱼᱟ᱾ ᱦᱳᱭ ᱛᱚ᱾ ᱦᱳᱭ, ᱟᱫᱚ ᱯᱩᱭᱥᱟᱹ ᱛᱟᱦᱮᱱ ᱠᱷᱟᱱ ᱢᱟᱵᱚ ᱠᱷᱚᱨᱪᱚᱭ ᱜᱮᱭᱟ, ᱪᱮᱫᱟᱜ ᱥᱮ ᱱᱤᱛᱚᱜ ᱢᱟ ᱰᱟᱺᱜᱩᱣᱟᱹ ᱠᱚᱲᱟ ᱠᱟᱱ ᱫᱚ᱾ ᱦᱳᱭ, ᱦᱳᱭ᱾ ᱡᱟᱦᱟᱸ ᱛᱤᱥ ᱱᱟᱜ ᱵᱚ ᱵᱟᱹᱦᱩ ᱞᱮᱱᱠᱷᱟᱱ ᱩᱱ ᱡᱚᱠᱷᱟᱡ ᱫᱚᱧ ᱠᱷᱚᱨᱪᱚ ᱫᱟᱲᱮᱭᱟᱜᱼᱟ ᱪᱮ ᱵᱟᱝ, ᱱᱤᱛᱚᱜ ᱰᱟᱺᱜᱩᱣᱟᱹ ᱵᱮᱲᱟ ᱨᱮ ᱡᱟᱦᱟᱸ ᱜᱮ ᱡᱚᱢ ᱦᱟᱛᱟᱣ ᱠᱟᱛᱮ᱾ ᱫᱟᱹᱲ ᱛᱮ ᱛᱮᱦᱮᱧᱟᱜ ᱢᱮᱪ ᱨᱮ ᱢᱚᱪᱟ ᱠᱚ ᱥᱤᱴᱷᱟᱹ ᱜᱮ ᱵᱩᱡᱷᱟᱹᱜ ᱠᱟᱱᱟ᱾ ᱟᱫᱚ ᱨᱟᱡᱩ ᱫᱟᱭ ᱢᱮᱱᱟ, "ᱫᱮᱞᱟ ᱜᱩᱯᱪᱩᱯ ᱵᱚ ᱡᱚᱢ ᱧᱚᱜᱟ᱾" ᱟᱫᱚ ᱯᱩᱨᱟᱹ ᱡᱚᱢ ᱠᱚ ᱪᱷᱩᱴᱟᱹᱣ ᱠᱟᱱᱟ ᱨᱟᱡᱩ ᱫᱟ, ᱵᱩᱫᱷᱮᱥᱚᱨ ᱫᱟᱫᱟ ᱟᱨ ᱵᱚᱠᱚᱧ᱾ ᱟᱨ ᱨᱟᱡᱩ ᱫᱟ, ᱪᱮᱫ ᱞᱮᱠᱟ ᱵᱩᱡᱷᱟᱹᱜ ᱠᱟᱱᱟ ᱜᱩᱯᱪᱩᱯ ᱡᱚᱢ ᱛᱮ? ᱞᱟᱹᱭ ᱧᱚᱜ ᱢᱮ᱾ ᱟᱢ ᱢᱟ ᱠᱩᱲᱤ ᱞᱮᱠᱟ ᱡᱚᱢ ᱥᱟᱱᱟᱣᱟ ᱜᱩᱯᱪᱩᱯ, ᱯᱚᱠᱚᱲᱤ᱾ ᱤᱧ ᱵᱮᱥ ᱵᱮᱥ ᱡᱤᱱᱤᱥ ᱤᱧ ᱠᱤᱨᱤᱧᱟᱢ ᱠᱟᱱᱟ, ᱚᱱᱟ ᱠᱷᱟᱱ ᱵᱟᱢ ᱡᱚᱡᱚᱢ ᱠᱟᱱᱟ᱾ ᱟᱨ ᱤᱧ ᱦᱚᱸ ᱛᱟᱵᱚᱱ ᱫᱚ ᱱᱟᱦᱟᱜ, ᱤᱧ ᱦᱚᱸᱧ ᱡᱚᱢ ᱧᱚᱜᱮᱜᱼᱟ ᱛᱟᱵᱚᱱ᱾ ᱤᱧ ᱫᱚ ᱱᱟᱦᱟᱜ ᱱᱚᱣᱟ ᱤᱭᱟᱹ, ᱨᱟᱡᱩ ᱫᱟ, ᱱᱚᱣᱟ ᱪᱮᱫ ᱠᱚ ᱢᱮᱱᱟ? ᱯᱟᱯᱲᱤ᱾ ᱤᱧ ᱫᱚ ᱱᱟᱦᱟᱜ ᱯᱟᱯᱲᱤᱧ ᱡᱚᱢᱮᱜᱼᱟ ᱛᱟᱵᱚᱱ, 10 ᱴᱟᱠᱟ ᱨᱮᱱᱟᱜ, ᱡᱟᱹᱥᱛᱤ ᱫᱚ ᱵᱟᱝᱟ᱾ ᱨᱩᱢ ᱦᱚᱸ ᱛᱟᱵᱚᱱ ᱥᱮᱴᱮᱨ ᱦᱩᱭᱱᱟ ᱱᱟᱦᱟᱜ ᱱᱤᱛᱚᱜ ᱫᱚ, ᱟᱨ ᱴᱟᱭᱤᱢ ᱫᱚ ᱱᱟᱦᱟᱜ 9:30 ᱵᱟᱡᱮ ᱥᱟᱰᱮ ᱠᱟᱱᱟ, ᱧᱤᱫᱟᱹ ᱜᱚᱫ ᱟᱠᱟᱱᱟ ᱱᱟᱦᱟᱜ᱾ ᱟᱨ ᱡᱚᱢ ᱵᱟᱲᱟ ᱠᱚᱫᱚ ᱱᱟᱦᱟᱜ ᱛᱟᱵᱚᱱ ᱦᱩᱭᱱᱟ, ᱨᱩᱴᱤ ᱜᱮ ᱱᱟᱦᱟᱜ ᱤᱧ ᱡᱚᱢ ᱟᱠᱟᱜᱼᱟ᱾ ᱴᱟᱴᱟ ᱵᱟᱡᱟᱨ ᱨᱤᱧ ᱛᱟᱦᱮᱱ ᱠᱟᱱ ᱛᱟᱦᱮᱸ ᱜᱮ ᱨᱩᱴᱤ ᱫᱚ ᱱᱟᱦᱟᱜ ᱤᱧ ᱡᱚᱢᱮᱜᱼᱟ, ᱚᱲᱟᱜ ᱨᱤᱧ ᱛᱟᱦᱮᱱ ᱠᱷᱟᱱ ᱫᱚ ᱯᱟᱛᱲᱟ ᱫᱟᱠᱟ ᱜᱮ ᱦᱩᱱᱟᱹᱝ ᱡᱚᱢ ᱦᱩᱭᱩᱜᱼᱟ᱾ ᱟᱨ ᱚᱱᱮ ᱚᱱᱠᱟ ᱱᱟᱦᱟᱜ ᱛᱮᱦᱮᱧᱟᱜ ᱢᱮᱪ ᱢᱟ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱛᱮᱦᱮᱧᱟᱜ ᱢᱮᱪ ᱨᱮᱢᱟ ᱤᱧ ᱢᱟ ᱦᱮᱴᱨᱤᱠ ᱤᱧ ᱜᱳᱞ ᱠᱮᱜᱼᱟ, ᱢᱟᱱᱮ ᱴᱳᱴᱟᱞ 7ᱴᱤ ᱞᱮ ᱜᱳᱞ ᱠᱮᱜᱼᱟ᱾ ᱟᱫᱚ ᱦᱮᱴᱨᱤᱠ ᱱᱟᱦᱟᱜ ᱱᱚᱣᱟ ᱜᱮ ᱱᱟᱦᱟᱜ ᱤᱧᱟᱹᱜ ᱱᱚᱣᱟ ᱫᱷᱟᱣ, ᱱᱚᱣᱟ ᱥᱤᱡᱤᱱ ᱨᱮᱫᱚ ᱱᱟᱦᱟᱜ ᱤᱧᱟᱹᱜ ᱯᱷᱟᱥᱴ ᱦᱮᱴᱨᱤᱠ ᱜᱳᱞ ᱫᱚ ᱱᱟᱦᱟᱜ ᱛᱤᱧ᱾ ᱟᱨ ᱢᱟᱲᱟᱝ ᱥᱤᱡᱤᱱ ᱠᱚᱨᱮ ᱢᱟᱧ ᱜᱳᱞ ᱟᱠᱟᱫ ᱜᱮᱭᱟ ᱦᱮᱴᱨᱤᱠ ᱢᱟ, ᱛᱚ ᱱᱚᱣᱟ ᱥᱤᱡᱤᱱ ᱱᱟᱦᱟᱜ ᱱᱚᱣᱟ ᱜᱮ ᱱᱟᱦᱟᱜ ᱯᱷᱟᱥᱴ ᱦᱮᱴᱨᱤᱠ ᱜᱳᱞ ᱛᱮ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱟᱥᱤᱥᱴ ᱦᱚᱸ ᱱᱟᱦᱟᱜ ᱛᱤᱧ ᱵᱟᱨᱭᱟ ᱛᱮᱦᱮᱧᱟᱜ ᱢᱮᱪ ᱨᱮ ᱛᱟᱦᱮᱸ ᱞᱮᱱᱟ᱾ ᱟᱫᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱱᱚᱣᱟ ᱫᱷᱟᱣ JSA league ᱢᱟ ᱱᱟᱦᱟᱜ ᱯᱮ ᱵᱟᱲᱟᱭ ᱜᱮᱭᱟ, ᱟᱨ ᱵᱷᱤᱰᱤᱭᱳ ᱠᱚᱨᱮ ᱦᱚᱸ ᱢᱟᱲᱟᱝ ᱠᱚᱯᱮ ᱧᱮᱞ ᱵᱟᱲᱟ ᱟᱠᱟᱫ ᱜᱮᱭᱟ, ᱤᱱᱡᱩᱨᱤ ᱤᱱᱡᱩᱨᱤ ᱠᱚᱛᱮ ᱜᱮ ᱮᱱᱮᱡ ᱦᱩᱭᱩᱜ ᱠᱟᱱᱟ᱾ ᱟᱨ ᱤᱱᱡᱩᱨᱤ ᱤᱱᱡᱩᱨᱤ ᱠᱚᱛᱮ ᱜᱮ JSA league ᱦᱚᱸ ᱱᱟᱦᱟᱜ ᱱᱚᱜᱼᱚᱭ ᱪᱟᱵᱟᱜ ᱪᱮᱛᱟᱱ ᱱᱟᱦᱟᱜ ᱢᱮᱱᱟᱜᱼᱟ᱾ ᱟᱨ 12 ᱛᱟᱹᱨᱤᱠᱷ ᱱᱟᱦᱟᱜ ᱟᱞᱮᱭᱟᱜ ᱞᱟᱥᱴ ᱢᱮᱪ JFC ᱢᱟᱱᱮ TFA ᱥᱟᱞᱟᱜ ᱱᱟᱦᱟᱜ ᱢᱮᱱᱟᱜᱼᱟ, ᱟᱹᱰᱤ ᱵᱮᱥ ᱢᱮᱪ ᱠᱟᱱᱟ ᱛᱟᱞᱮ᱾ ᱟᱨ ᱚᱱᱟ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱤᱱᱟᱹ ᱯᱚᱨᱮ ᱢᱟ ᱱᱟᱦᱟᱜ ᱥᱮᱢᱤᱯᱷᱟᱭᱱᱟᱞ ᱢᱟᱞᱮ ᱨᱟᱠᱟᱵ ᱟᱠᱟᱱᱟ, ᱥᱮᱢᱤᱯᱷᱟᱭᱱᱟᱞ ᱰᱮᱴ ᱱᱟᱦᱟᱜ ᱵᱟᱭ ᱠᱚᱱᱯᱷᱟᱨᱢ ᱠᱟᱱᱟ, ᱛᱤᱥ ᱦᱩᱭᱩᱜᱼᱟ ᱱᱟᱦᱟᱜ ᱚᱱᱟ ᱢᱟ ᱱᱤᱦᱟᱹᱛ ᱜᱤᱧ ᱞᱟᱹᱭ ᱟᱯᱮᱭᱟ ᱛᱟᱵᱚᱱ ᱱᱟᱦᱟᱜ ᱵᱷᱤᱰᱤᱭᱳ ᱢᱟᱫᱽᱫᱷᱚᱢ ᱛᱮ᱾ ᱛᱚ ᱴᱷᱤᱠ ᱜᱮᱭᱟ, ᱚᱱᱮ ᱚᱱᱠᱟ ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱨ ᱱᱚᱣᱟ ᱫᱷᱟᱣ JSA league ᱦᱚᱸᱞᱮ ᱪᱟᱢᱯᱤᱭᱟᱱᱚᱜ ᱢᱮᱱᱛᱮ ᱯᱩᱨᱟᱹ ᱵᱷᱚᱨᱥᱟ ᱟᱥᱟ ᱢᱮᱱᱟᱜᱼᱟ᱾ ᱟᱨ ᱟᱯᱮ ᱦᱚᱸ ᱱᱟᱦᱟᱜ ᱱᱤᱦᱟᱹᱛᱤ ᱜᱮ ᱥᱟᱯᱳᱨᱴ ᱮᱢᱟ ᱞᱮᱯᱮ, ᱟᱨ ᱡᱮᱢᱚᱱ ᱱᱚᱣᱟ ᱫᱷᱟᱣ ᱟᱞᱮ ᱦᱚᱸ JSA league ᱞᱮ ᱪᱟᱢᱯᱤᱭᱟᱱᱚᱜ ᱢᱟ᱾ ᱛᱚ ᱴᱷᱤᱠ ᱜᱮᱭᱟ ᱛᱟᱵᱚᱱ, ᱚᱱᱮ ᱚᱱᱠᱟᱱᱟᱜ ᱛᱮᱦᱮᱧᱟᱜ ᱵᱷᱤᱰᱤᱭᱳ ᱨᱮᱢᱟ ᱱᱤᱝᱠᱟᱹ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾